ᱟᱥᱟᱢ ᱯᱚᱠᱟ ᱥᱟᱱᱛᱟᱲᱤ ᱱᱤᱭᱩᱡᱽ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱛᱮᱦᱮᱧ ᱫᱚᱧ ᱟᱹᱜᱩ ᱟᱠᱟᱫ ᱛᱟᱵᱚᱱ ᱵᱟᱦᱟ ᱯᱚᱨᱚᱵᱽ ᱟᱨ ᱢᱮᱞᱟ ᱨᱮᱭᱟᱜ ᱠᱷᱚᱵᱚᱨ᱾ ᱦᱤᱱᱫᱩ ᱥᱟᱱᱛᱟᱲ ᱞᱮᱠ ᱟᱪᱟᱨ ᱨᱩᱠᱷᱤᱭᱟᱹ ᱵᱟᱹᱭᱥᱤ ᱵᱟᱞᱟᱜᱟᱸᱣ ᱟᱧᱪᱚᱞᱤᱠ ᱠᱩᱢᱩᱴᱟᱜ ᱥᱟᱯᱲᱟᱣ ᱛᱮ ᱯᱟᱹᱦᱤᱞ ᱵᱟᱨ ᱵᱟᱦᱟ ᱯᱚᱨᱚᱵᱽ ᱥᱟᱶᱛᱮ ᱢᱮᱞᱟ ᱠᱚ ᱦᱩᱭ ᱦᱚᱪᱚ ᱠᱮᱫᱟ᱾ ᱟᱥᱟᱢ ᱯᱚᱱᱚᱛ ᱠᱚᱠᱲᱟᱡᱷᱟᱲ ᱦᱚᱱᱚᱛ ᱜᱚᱥᱟᱭᱜᱟᱸᱣ ᱨᱟᱹᱭᱢᱟᱱ ᱨᱮᱭᱟᱜ ᱪᱳᱣᱫᱷᱩᱨᱤ ᱜᱷᱟᱴ ᱨᱮ᱾ ᱚᱱᱟᱨᱮ ᱢᱟᱨᱟᱝ ᱯᱮᱲᱟ ᱞᱮᱠᱟᱛᱮ ᱥᱮᱴᱮᱨ ᱞᱮᱱᱟᱭ ᱢᱟᱱᱤᱠ ᱥᱚᱨᱮᱱ ᱟᱨ ᱜᱚᱥᱟᱭᱜᱟᱸᱣ ᱥᱟᱵ ᱰᱤᱵᱤᱡᱚᱱ OBC ᱨᱮᱱ ᱪᱮᱭᱟᱨᱢᱮᱱ ᱚᱱᱤᱞ ᱢᱩᱨᱢᱩ ᱟᱨ ᱵᱟᱞᱟᱜᱟᱸᱣ ᱟᱥᱟ ᱟᱧᱪᱚᱞᱤᱠ ᱠᱚᱢᱤᱴᱤ ᱨᱮᱱ ᱥᱮᱠᱨᱮᱴᱟᱨᱤ ᱚᱱᱤᱞ ᱴᱩᱰᱩ ᱥᱟᱶᱛᱮ ᱥᱚᱨᱠᱟᱨᱤ ᱢᱟᱹᱡᱷᱤ ᱠᱚ ᱥᱮᱴᱮᱨ ᱠᱚ ᱛᱟᱦᱮᱸ ᱠᱟᱱᱟ᱾ ᱱᱚᱣᱟ ᱫᱚ ᱱᱚᱣᱟ ᱡᱟᱜᱽᱣᱟᱨ ᱵᱟᱹᱭᱥᱤ ᱥᱮ ᱱᱚᱣᱟ ᱵᱟᱦᱟ ᱢᱮᱞᱟ ᱥᱮᱞᱤᱵᱨᱮᱥᱚᱱ ᱟᱛᱟᱝ ᱫᱟᱨᱟᱢ ᱥᱮ ᱵᱟᱦᱟ ᱟᱛᱟᱝ ᱫᱟᱨᱟᱢ ᱯᱚᱨᱚᱵᱽ ᱛᱮᱦᱮᱧ ᱞᱮ ᱫᱚᱦᱚ ᱠᱟᱜᱼᱟ᱾ ᱛᱮᱦᱮᱧ ᱟᱞᱮ ᱱᱚᱣᱟ ᱴᱷᱟᱹᱭ ᱨᱮ ᱡᱟᱛᱮ ᱥᱮ ᱱᱚᱣᱟ ᱮᱨᱤᱭᱟ ᱨᱮ ᱥᱮ ᱱᱚᱣᱟ ᱪᱚᱦᱚᱫᱤ ᱨᱮ ᱡᱟᱛᱮ ᱢᱚᱡᱽ ᱱᱟᱯᱟᱭ ᱛᱮ ᱡᱚᱛᱚ ᱦᱚᱲ ᱜᱮ ᱡᱟᱛᱮ ᱱᱚᱣᱟ ᱢᱟᱦᱟ ᱥᱮ ᱵᱟᱦᱟ ᱢᱮᱞᱟ ᱢᱚᱡᱽ ᱚᱠᱚᱡ ᱛᱮᱞᱮ ᱯᱟᱨᱚᱢ ᱫᱟᱲᱮᱭᱟᱜ ᱟᱨ ᱡᱚᱛᱚ ᱦᱚᱲ ᱡᱟᱛᱮ ᱟᱞᱚ ᱠᱚ ᱦᱤᱲᱤᱧ ᱥᱮ ᱢᱤᱢᱤᱫ ᱜᱚᱴᱮᱡ ᱵᱟᱯᱟᱰᱟᱭ ᱡᱚᱝ ᱞᱟᱹᱜᱤᱫ ᱛᱮ ᱢᱤᱢᱤᱫ ᱜᱚᱴᱮᱡ ᱞᱟᱰᱮᱭᱟ ᱠᱚ ᱱᱤᱭᱟᱹ ᱠᱚ ᱛᱟᱞᱟ ᱨᱮᱞᱮ ᱦᱚᱦᱚ ᱟᱠᱚ ᱠᱟᱱᱟ ᱥᱮᱞᱮ ᱫᱮᱞᱟ ᱟᱠᱟᱫ ᱠᱚᱣᱟ᱾ ᱟᱨ ᱤᱱᱠᱟ ᱞᱮᱠᱟᱛᱮ ᱱᱚᱣᱟ ᱵᱟᱦᱟ ᱢᱮᱞᱟ ᱨᱮᱱᱟᱜ ᱡᱚᱛᱚ ᱦᱚᱲ ᱵᱟᱯᱟᱰᱟᱭ ᱡᱚᱝ ᱞᱟᱹᱜᱤᱫ ᱞᱮ ᱦᱚᱦᱚ ᱟᱠᱟᱫ ᱠᱚᱣᱟ ᱟᱨ ᱞᱮ ᱠᱩᱨᱩᱢᱩᱴᱩ ᱦᱚᱪᱚ ᱟᱠᱟᱫᱼᱟ ᱟᱨ ᱞᱮ ᱦᱩᱭ ᱦᱚᱪᱚᱭᱮᱫ ᱠᱟᱱᱟ᱾ ᱟᱪᱪᱷᱟ ᱜᱚᱢᱠᱮ, ᱱᱚᱰᱮ ᱧᱮᱞ ᱮᱱᱟ ᱡᱮ ᱟᱯᱮ ᱥᱟᱱᱛᱟᱲ ᱟᱹᱫᱤᱵᱟᱹᱥᱤ ᱠᱚ ᱫᱚ ᱱᱚᱣᱟ ᱡᱟᱹᱛᱤᱭᱟᱹᱨᱤ ᱥᱮ ᱟᱯᱮ ᱥᱟᱱᱛᱟᱲ ᱠᱚ ᱞᱟᱹᱜᱤᱫ ᱱᱚᱣᱟ ᱵᱟᱦᱟ ᱯᱚᱨᱚᱵᱽ ᱫᱚ ᱪᱮᱫᱟᱜ ᱟᱯᱮ ᱛᱟᱞᱟᱨᱮ ᱦᱮᱡ ᱥᱮᱴᱮᱨ ᱠᱟᱱᱟ? ᱦᱮᱸ, ᱵᱚᱞᱚ᱾ ᱚᱠᱟᱴᱟᱜ ᱫᱚ ᱱᱚᱣᱟ ᱡᱟᱹᱛᱤᱭᱟᱹᱨᱤ ᱞᱮᱠᱟᱛᱮ ᱥᱮ ᱥᱟᱱᱛᱟᱲ ᱠᱚ ᱞᱮᱠᱟᱛᱮ ᱛᱮᱦᱮᱧ ᱯᱚᱨᱚᱵᱽ ᱵᱟᱨᱭᱟ ᱫᱚᱦᱚ ᱠᱟᱱᱟ, ᱢᱤᱫᱴᱮᱡ ᱵᱟᱦᱟ, ᱢᱤᱫᱴᱮᱡ ᱥᱚᱦᱨᱟᱭ᱾ ᱛᱚ ᱱᱚᱣᱟ ᱫᱚ ᱡᱟᱹᱛ ᱨᱮᱱᱟᱜ ᱟᱹᱰᱤ ᱢᱟᱨᱟᱝ ᱯᱚᱨᱚᱵᱽ ᱠᱟᱱᱟ᱾ ᱟᱨ ᱤᱱᱟᱹ ᱠᱷᱚᱱ ᱠᱟᱹᱴᱤᱡ ᱠᱟᱹᱴᱤᱡ ᱟᱨᱦᱚᱸ ᱢᱮᱱᱟᱜ ᱛᱟᱞᱮᱭᱟ᱾ ᱟᱫᱚ ᱚᱱᱟ ᱫᱚ ᱰᱷᱮᱨ ᱫᱚ ᱫᱤᱥᱚᱢ ᱫᱩᱱᱤᱭᱟᱹ ᱨᱮ ᱟᱹᱰᱤ ᱚᱠᱚᱡ ᱵᱟᱞᱮ ᱩᱫᱩᱜ ᱯᱟᱥᱱᱟᱣ ᱫᱟᱲᱮ ᱠᱟᱣᱫᱟ᱾ ᱟᱨ ᱱᱚᱣᱟ ᱫᱚ ᱡᱟᱹᱛ ᱨᱮᱱᱟᱜ ᱟᱹᱰᱤ ᱢᱟᱨᱟᱝ ᱯᱚᱨᱚᱵᱽ ᱠᱟᱱ ᱞᱮᱠᱟᱛᱮ ᱛᱮᱦᱮᱧ ᱫᱚ ᱱᱚᱣᱟ ᱞᱮ ᱥᱟᱨᱵᱟᱨᱟᱣ ᱦᱚᱪᱚ ᱠᱟᱜᱼᱟ ᱟᱨ ᱞᱮ ᱢᱟᱱᱟᱣᱮᱫ ᱠᱟᱱᱟ᱾ ᱜᱚᱢᱠᱮ, ᱵᱟᱦᱟ ᱫᱚ ᱛᱤᱥ ᱠᱷᱚᱱ ᱯᱮ ᱵᱟᱦᱟᱜᱼᱟ? ᱵᱟᱦᱟ ᱫᱚ ᱟᱞᱮ ᱫᱚ 17 ᱛᱟᱹᱨᱤᱠᱷ ᱫᱚ ᱡᱟᱦᱮᱨ ᱞᱮ ᱫᱟᱵᱟ, 18 ᱫᱚᱞᱮ ᱵᱚᱸᱜᱟᱜᱼᱟ ᱟᱨ 19 ᱫᱚ ᱵᱟᱦᱟ ᱵᱟᱥᱠᱮ ᱦᱩᱭᱩᱜ ᱛᱟᱞᱮᱭᱟ᱾ ᱚᱠᱟ ᱪᱟᱸᱫᱳ? ᱯᱷᱟᱹᱜᱩᱱ ᱪᱟᱸᱫᱳ, ᱯᱷᱟᱹᱜᱩᱱ ᱠᱩᱱᱟᱹᱢᱤ ᱨᱮ᱾ ᱛᱚ ᱟᱞᱮ ᱦᱚᱸ ᱱᱚᱣᱟ ᱮᱨᱤᱭᱟ ᱥᱮ ᱱᱚᱣᱟ ᱪᱚᱣᱦᱩᱫᱤ ᱨᱮᱞᱮ ᱜᱚᱴᱟ ᱦᱚᱪᱚᱭᱮᱫ ᱠᱟᱱ, ᱱᱚᱰᱮ ᱟᱞᱮ 27ᱴᱤ ᱟᱛᱳ ᱨᱮ ᱢᱟᱹᱡᱷᱤ ᱠᱚᱣᱟᱜ ᱠᱩᱨᱩᱢᱩᱴᱩ ᱛᱮ ᱛᱮᱦᱮᱧ ᱱᱚᱣᱟ ᱵᱟᱦᱟ ᱟᱛᱟᱝ ᱫᱟᱨᱟᱢ ᱯᱚᱨᱚᱵᱽ ᱞᱮ ᱦᱩᱭ ᱦᱚᱪᱚᱭᱮᱫ ᱠᱟᱱᱟ᱾ ᱟᱫᱚ ᱟᱞᱮᱭᱟᱜ ᱟᱥ ᱱᱤᱭᱟᱹ ᱜᱮ ᱢᱮᱱ ᱦᱚᱪᱚᱭᱮᱫ ᱠᱟᱱᱟ, ᱡᱟᱛᱮ ᱮᱴᱟᱜ ᱡᱟᱭᱜᱟ ᱥᱮ ᱮᱴᱟᱜ ᱴᱷᱟᱹᱭ ᱨᱮᱦᱚᱸ ᱩᱱᱠᱩ ᱦᱚᱸ ᱟᱹᱰᱤ ᱜᱚᱴᱟᱝ ᱥᱟᱱᱛᱟᱲ ᱠᱚ ᱩᱱᱠᱩ ᱦᱚᱸᱠᱚ ᱦᱤᱲᱤᱧ ᱠᱟᱜᱼᱟ ᱯᱚᱨᱚᱵᱽ ᱯᱚᱨᱵᱟᱥ ᱠᱚ ᱥᱮ ᱢᱤᱢᱤᱫ ᱜᱚᱴᱮᱡ ᱨᱤᱛᱤ ᱨᱮᱣᱟᱡᱽ ᱠᱚᱠᱚ ᱦᱤᱲᱤᱧ ᱠᱟᱜᱼᱟ᱾ ᱩᱱᱠᱩ ᱦᱚᱸ ᱡᱟᱛᱮ ᱢᱤᱢᱤᱫ ᱜᱚᱴᱮᱡ ᱞᱟᱰᱮᱭᱟ ᱠᱚ ᱟᱹᱜᱩ ᱠᱟᱛᱮᱫ ᱩᱱᱠᱩ ᱦᱚᱸ ᱡᱟᱛᱮ ᱠᱚ ᱞᱟᱹᱭ ᱥᱚᱫᱚᱨ ᱫᱟᱲᱮᱭᱟᱠᱚ ᱥᱮ ᱚᱠᱟᱴᱟᱜ ᱠᱚ ᱦᱤᱲᱤᱧᱮᱫ ᱠᱟᱱ ᱚᱱᱟ ᱠᱚ ᱡᱟᱛᱮ ᱠᱚ ᱫᱤᱥᱟᱹ ᱤᱫᱤ᱾ ᱤᱱᱟᱹᱜᱮ ᱟᱞᱮ ᱫᱤᱥᱚᱢ ᱦᱚᱲ ᱴᱷᱮᱱ ᱟᱥ ᱞᱮ ᱫᱚᱦᱚᱭᱮᱫ ᱠᱟᱱᱟ, ᱡᱟᱛᱮ ᱜᱚᱴᱟ ᱴᱷᱟᱹᱭ ᱜᱮ ᱦᱩᱭᱩᱜ᱾ ᱟᱨ ᱦᱮᱸ, ᱢᱤᱫᱴᱮᱡ ᱠᱟᱛᱷᱟ ᱟᱞᱚᱯᱮ ᱦᱤᱲᱤᱧ ᱛᱟᱵᱚᱱᱟ, ᱡᱟᱦᱟᱸᱭ ᱜᱮ ᱡᱟᱦᱟᱸ ᱞᱮᱠᱟᱱᱟᱜ ᱨᱳᱜᱽ ᱟᱡᱟᱨ ᱧᱟᱢ ᱯᱮᱭᱟ, ᱟᱵᱚ ᱥᱩᱨ ᱠᱟᱡᱚᱞᱜᱟᱸᱣ ᱨᱮᱜᱮ SD clinic ᱯᱚᱨᱟᱢᱚᱨᱥᱚ ᱫᱟᱛᱟ ᱦᱮᱱᱟᱭ ᱛᱟᱵᱚᱱᱟ, ᱰᱚᱠᱴᱚᱨ ᱥᱨᱚᱢᱤᱠ ᱫᱮᱵ᱾ ᱩᱱᱤ ᱴᱷᱮᱱ ᱥᱮᱱ ᱠᱟᱛᱮ ᱵᱚᱱ ᱨᱟᱱ ᱵᱮᱥ ᱦᱚᱪᱚ ᱫᱟᱲᱮᱭᱟᱜᱼᱟ᱾ ᱪᱤᱨᱟᱝ ᱠᱟᱡᱚᱞᱜᱟᱸᱣ ᱛᱮ ᱰᱚᱠᱴᱚᱨ ᱪᱮᱢᱵᱟᱨ ᱨᱮᱵᱚᱱ ᱧᱟᱢᱮ ᱠᱟᱱᱟ ᱥᱮᱛᱟᱜ 9 ᱵᱟᱡᱟ ᱠᱷᱚᱱ 1 ᱵᱟᱡᱟ ᱦᱟᱹᱵᱤᱡ ᱟᱨ 4 ᱵᱟᱡᱟ ᱠᱷᱚᱱ 6 ᱵᱟᱡᱟ ᱦᱟᱹᱵᱤᱡ᱾ ᱟᱹᱰᱤ ᱞᱮᱠᱟᱱ ᱨᱳᱜᱽ ᱟᱡᱟᱨ ᱵᱮᱢᱟᱨ ᱨᱮᱭᱟᱜ ᱮ ᱨᱟᱱ ᱢᱩᱨᱜᱟᱹᱱ ᱠᱟᱱᱟ᱾ ᱜᱚᱥᱟᱭᱜᱟᱸᱣ ᱠᱷᱚᱱ ᱚᱱᱤᱞ ᱨᱟᱡᱽ ᱦᱮᱢᱵᱨᱚᱢᱟᱜ ᱨᱤᱯᱳᱨᱴ, ᱟᱥᱟᱢ ᱯᱷᱳᱠᱟᱥ᱾